ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱧᱮᱞ ᱛᱟᱵᱚᱱ ᱯᱮ, ᱟᱸᱡᱚᱢ ᱛᱟᱵᱚᱱ ᱯᱮ᱾ ᱮᱵᱟᱨᱮ ᱱᱟᱭᱠᱮᱭᱟᱜ ᱠᱟᱹᱢᱤ ᱟᱨ ᱫᱟᱲᱮ ᱢᱟᱲᱟᱝ ᱜᱮ ᱪᱟᱵᱟᱭᱮᱱᱟ᱾ ᱱᱟᱭᱠᱮ ᱵᱟᱵᱟ ᱫᱚ ᱟᱛᱳ ᱢᱚᱬᱮ ᱦᱚᱲ ᱟᱛᱮ ᱦᱚᱦᱚ ᱛᱮ ᱦᱚᱛᱮᱡ ᱛᱮ ᱱᱮᱰᱟ ᱟᱠᱟᱱ᱾ ᱱᱟᱭᱠᱮ ᱵᱟᱵᱟ ᱫᱚ ᱟᱛᱳ ᱢᱚᱬᱮ ᱦᱚᱲ ᱦᱚᱛᱮᱡ ᱛᱮ ᱱᱮᱰᱟ ᱟᱠᱟᱱ ᱫᱤᱱ ᱨᱮ ᱟᱛᱳ ᱢᱚᱬᱮ ᱦᱚᱲ ᱛᱟᱦᱮᱸ ᱠᱟᱛᱮ ᱜᱮ ᱟᱛᱳ ᱡᱟᱦᱮᱨ ᱨᱮᱱ ᱵᱚᱸᱜᱟ ᱵᱩᱨᱩ ᱥᱮᱵᱟ ᱠᱚᱣᱟ᱾ ᱴᱷᱤᱠ ᱟᱪᱷᱮ, ᱱᱤᱱᱟᱹᱜ ᱫᱷᱟᱹᱵᱤᱡ ᱫᱚ ᱢᱮᱱᱟᱜ ᱟᱠᱟᱫᱟ ᱞᱟᱦᱟ ᱛᱮᱜᱮ ᱥᱟᱯᱲᱟᱣ᱾ ᱟᱵᱟᱨ ᱮᱰ ᱦᱩᱭ ᱠᱟᱱᱟ ᱵᱚᱸᱜᱟ ᱰᱟᱦᱟᱨ, ᱵᱚᱸᱜᱟ ᱵᱩᱨᱩ ᱠᱟᱹᱢᱤ ᱦᱟᱨᱟ, ᱪᱟᱪᱳ ᱪᱷᱟᱹᱴᱭᱟᱹᱨ, ᱥᱟᱨ ᱥᱟᱹᱜᱩᱱ ᱵᱟᱯᱞᱟ, ᱡᱟᱦᱮᱨ ᱨᱮ, ᱠᱚᱨᱟᱢ ᱨᱮ ᱱᱟᱭᱠᱮ ᱵᱟᱵᱟᱭ ᱠᱟᱹᱢᱤᱭᱟ᱾ ᱠᱩᱰᱟᱹᱢ ᱱᱟᱭᱠᱮ ᱩᱱᱤ ᱫᱚ ᱠᱩᱰᱟᱹᱢ ᱨᱮᱜᱮ ᱵᱚᱸᱜᱟ ᱵᱩᱨᱩᱜᱼᱟ᱾ ᱱᱤᱭᱟᱹ ᱠᱚ ᱥᱮᱞᱮᱫ ᱢᱮ᱾ ᱱᱚᱣᱟ ᱵᱷᱟᱸᱰᱟᱱ ᱡᱚᱦᱚᱜ ᱦᱚᱸ ᱟᱵᱚ ᱱᱟᱭᱠᱮ ᱪᱮᱫ ᱠᱚ ᱠᱟᱹᱢᱤ ᱠᱟᱱᱟ? ᱟᱨ ᱱᱚᱰᱮ ᱫᱚ ᱟᱹᱰᱤ ᱠᱷᱟᱴᱚ ᱛᱮ ᱚᱞ ᱟᱠᱟᱱᱟ᱾ ᱱᱤᱭᱟᱹ ᱡᱩᱫᱤ ᱚᱱᱟ ᱫᱚ ᱮᱱᱟᱝ ᱵᱚᱱ ᱥᱮᱞᱮᱫ ᱢᱮᱱ ᱠᱟᱱᱟ ᱠᱚ, ᱱᱟᱭᱠᱮ ᱫᱚ ᱵᱚᱸᱜᱟ ᱠᱚᱜᱮ ᱠᱚ ᱵᱟᱪᱷᱟᱣᱮᱭᱟ᱾ ᱟᱨ ᱱᱚᱰᱮ ᱵᱚᱸᱜᱟ ᱵᱩᱨᱩ ᱡᱟᱦᱟᱸ ᱱᱚᱰᱮ ᱠᱟᱱᱟ, ᱱᱚᱰᱮ ᱫᱚ ᱡᱚᱛᱚ ᱟᱡ ᱵᱚᱸᱜᱟ ᱵᱩᱨᱩ ᱠᱟᱹᱢᱤ ᱱᱚᱰᱮ ᱡᱚᱛᱚ ᱯᱩᱨᱟᱹᱣ᱾ ᱟᱪᱪᱷᱟ, ᱴᱷᱤᱠ ᱜᱮᱭᱟ᱾ ᱟᱨ ᱡᱩᱫᱤ ᱱᱟᱭᱠᱮ ᱵᱟᱪᱷᱟᱣ ᱤᱱᱟᱹ ᱦᱩᱭᱩᱜ ᱠᱟᱱᱟ᱾ ᱦᱟᱱᱛᱮ ᱚᱱᱟ ᱵᱷᱟᱸᱰᱟᱱ ᱠᱚᱨᱮ ᱮᱢᱟᱱ ᱠᱚᱨᱮ ᱦᱟᱱᱛᱮ ᱫᱚ ᱩᱱᱟᱹᱜ ᱵᱷᱩᱞ ᱫᱚ ᱵᱟᱵᱚᱱ ᱤᱫᱤᱭᱟ᱾ ᱟᱵᱚ ᱢᱤᱫᱴᱮᱱ ᱢᱤᱫᱴᱮᱱ ᱛᱮᱵᱚᱱ ᱚᱞᱟ, ᱮᱱᱠᱷᱟᱱ ᱫᱚ ᱚᱱᱟ ᱫᱚ ᱤᱭᱟᱹ ᱟᱫ ᱞᱮᱠᱟ ᱫᱚ ᱵᱟᱭ ᱦᱩᱭᱩᱜᱼᱟ᱾ ᱵᱚᱸᱜᱟ ᱵᱩᱨᱩ ᱠᱟᱹᱢᱤ ᱠᱟᱹᱢᱤᱭᱟᱭ᱾ ᱟᱪᱪᱷᱟ, ᱛᱟᱨᱯᱚᱨᱮ ᱟᱫᱚ ᱟᱨ ᱵᱟᱠᱷᱟᱱ ᱫᱚ ᱟᱹᱵᱤᱱ ᱡᱟᱦᱟᱸ ᱛᱤᱱᱟᱹᱜ ᱵᱤᱱ ᱯᱩᱥᱴᱟᱹᱣ ᱨᱮᱦᱚᱸ ᱱᱚᱣᱟ ᱵᱚᱸᱜᱟ ᱵᱩᱨᱩ ᱠᱟᱹᱢᱤ ᱨᱮᱫᱚ ᱩᱱᱟᱹᱜ ᱫᱚ ᱵᱟᱹᱵᱤᱱ ᱚᱞ ᱥᱚᱡᱷᱮ ᱫᱟᱲᱮᱭᱟᱜᱼᱟ᱾ ᱟᱪᱪᱷᱟ, ᱟᱫᱚ ᱩᱞᱴᱟᱹᱣ ᱮᱱᱟ ᱚᱱᱟ ᱥᱟᱠᱟᱢ ᱫᱚ, ᱚᱱᱟ ᱦᱚᱸ ᱥᱚᱝᱠᱷᱮᱯ ᱛᱮ ᱫᱚᱦᱚᱭ ᱦᱩᱭᱩᱜᱼᱟ᱾ ᱴᱷᱤᱠ ᱟᱪᱷᱮ᱾ ᱟᱪᱪᱷᱟ, ᱱᱚᱣᱟᱧ ᱯᱟᱲᱦᱟᱣ ᱫᱤᱵᱮ, ᱱᱚᱣᱟ ᱫᱚ ᱥᱤᱧᱚᱛ ᱮᱵᱟᱝ ᱥᱤᱧᱚᱛ ᱥᱮ ᱵᱷᱟᱨᱚᱛ ᱫᱤᱥᱚᱢ ᱡᱟᱠᱟᱛ ᱞᱟᱹᱜᱤᱫ ᱥᱟᱱᱛᱟᱲ ᱠᱚᱣᱟᱜ ᱥᱟᱶᱛᱟ ᱟᱹᱨᱤᱪᱟᱹᱞᱤ ᱥᱮ ᱵᱩᱜᱤ ᱵᱟᱹᱲᱤᱡ ᱧᱮᱞ ᱥᱟᱢᱴᱟᱣ ᱞᱟᱹᱜᱤᱫ ᱫᱤᱥᱚᱢ ᱡᱟᱠᱟᱛ ᱨᱤᱱᱤᱡ ᱫᱤᱥᱚᱢ ᱯᱟᱨᱜᱟᱱᱟ ᱢᱮᱱᱟᱭᱟ᱾ ᱩᱱᱤᱜᱮ ᱫᱤᱥᱚᱢ ᱨᱮᱱᱟᱜ ᱥᱟᱱᱟᱢ ᱵᱩᱜᱤ ᱵᱟᱹᱲᱤᱡ ᱧᱮᱞ ᱥᱟᱢᱴᱟᱣ ᱠᱟᱛᱮ ᱫᱤᱥᱚᱢ ᱨᱮᱱ ᱦᱚᱲ ᱠᱚ ᱱᱟᱯᱟᱭ ᱰᱟᱦᱟᱨ ᱛᱮ ᱟᱹᱭᱩᱨ ᱥᱚᱛᱚᱜ ᱠᱚᱣᱟᱭ᱾ ᱱᱤᱭᱟᱹ ᱴᱩᱠᱩ ᱫᱤᱥᱚᱢ ᱯᱟᱨᱜᱟᱱᱟ ᱫᱚ᱾ ᱟᱪᱪᱷᱟ, ᱱᱤᱛᱚᱜ ᱫᱚ ᱪᱟᱞᱟᱣ ᱞᱮᱱᱟ 12 ᱱᱚᱢᱵᱚᱨ ᱫᱷᱟᱨᱟ ᱨᱮᱱᱟᱜ 2 ᱢᱤᱫᱴᱟᱝ ᱮᱰ ᱟᱠᱟᱱᱟ᱾ ᱯᱟᱲᱦᱟᱣᱮᱫ ᱛᱟᱵᱚᱱᱟᱹᱧ, ᱦᱚᱭᱛᱚ ᱡᱚᱛᱚ ᱱᱚᱣᱟ ᱯᱮᱭᱟ ᱡᱟᱭᱜᱟ ᱠᱷᱚᱱ ᱱᱚᱣᱟ ᱫᱚ ᱥᱟᱯᱲᱟᱣ ᱠᱟᱱᱟ ᱛᱚ, ᱟᱫᱚ ᱚᱱᱟ ᱡᱚᱱᱱᱮ ᱛᱮ ᱠᱟᱹᱴᱤᱡ ᱦᱚᱭᱛᱚ ᱚᱞ ᱵᱮᱨᱮᱫ ᱠᱟᱱᱟ, ᱚᱱᱟᱧ ᱯᱟᱲᱦᱟᱣ ᱞᱮᱠᱷᱟᱱ ᱜᱮ ᱵᱩᱡᱷᱟᱹᱣ᱾ 12 ᱱᱚᱢᱵᱚᱨ ᱫᱷᱟᱨᱟ ᱨᱮᱱᱟᱜ 3 ᱢᱤᱫᱴᱟᱝ ᱩᱰᱩᱠ ᱟᱠᱟᱱᱟ, ᱪᱟᱪᱳ ᱪᱷᱟᱹᱴᱭᱟᱹᱨ ᱨᱮᱫᱚ ᱱᱚᱰᱮ ᱫᱚ ᱢᱮᱱᱟᱜ ᱠᱟᱫᱟ ᱥᱮᱠᱮᱱᱰ ᱥᱤᱰᱩᱞ, ᱪᱷᱩᱸᱛ ᱪᱷᱟᱹᱴᱭᱟᱹᱨ ᱟᱹᱨᱤᱪᱟᱹᱞᱤ᱾ ᱪᱷᱩᱸᱛ ᱪᱷᱟᱹᱴᱭᱟᱹᱨ ᱟᱹᱨᱤᱪᱟᱹᱞᱤ, ᱚᱱᱟᱨᱮ ᱥᱮᱞᱮᱫ ᱟᱠᱟᱱᱟ 3 ᱱᱚᱢᱵᱚᱨ ᱨᱮ, ᱪᱟᱪᱳ ᱪᱷᱟᱹᱴᱭᱟᱹᱨ ᱨᱮᱫᱚ ᱯᱨᱚᱛᱷᱚᱢ ᱫᱷᱚᱨᱚᱢ, ᱢᱟᱨᱟᱝ ᱵᱩᱨᱩ, ᱢᱚᱬᱮ ᱠᱚ, ᱛᱩᱨᱩᱭ ᱠᱚ ᱵᱚᱸᱜᱟ ᱟᱠᱚᱣᱟ, ᱞᱮᱸᱜᱟ ᱛᱤ ᱮᱯᱮᱨᱮ ᱠᱟᱛᱮ ᱡᱚᱡᱚᱢ ᱛᱤ ᱪᱮᱛᱟᱱ ᱨᱮ ᱫᱚᱦᱚ ᱠᱟᱛᱮ ᱠᱚ ᱵᱚᱸᱜᱟ ᱟᱭᱟ᱾ ᱚᱱᱟ ᱫᱚᱠᱚ ᱵᱟᱲᱟᱭᱟ ᱨᱮᱦᱚᱸ, ᱟᱫᱚ ᱱᱚᱣᱟ ᱫᱚ ᱚᱞ ᱜᱟᱱᱚᱜᱼᱟ ᱥᱮ ᱵᱟᱝ, ᱚᱞ ᱠᱟᱱᱟ᱾ ᱚᱱᱟ ᱫᱚᱠᱚ ᱵᱟᱲᱟᱭᱟ, ᱡᱚᱛᱚ ᱠᱚ ᱪᱮᱫ ᱦᱩᱭᱩᱜ ᱠᱟᱱ ᱛᱟᱵᱚᱱᱟ, ᱚᱱᱟ ᱜᱮ ᱦᱩᱭᱩᱜ ᱠᱟᱱ ᱛᱟᱵᱚᱱᱟ᱾ ᱦᱮᱸ, ᱴᱷᱤᱠ ᱟᱪᱷᱮ, ᱚᱱᱟ ᱫᱚ ᱱᱚᱣᱟᱴᱟᱜ ᱜᱮ, ᱟᱫᱚ ᱵᱟᱹᱱᱩᱜᱼᱟ᱾ ᱟᱪᱪᱷᱟ, ᱚᱱᱟ ᱫᱚ ᱵᱟᱲᱟᱭ ᱨᱮᱱᱟᱜ, ᱚᱱᱟ ᱫᱚ ᱵᱟᱲᱟᱭ ᱜᱮᱭᱟ ᱠᱚ, ᱚᱱᱟ ᱫᱚ ᱥᱤᱥᱴᱮᱢ ᱵᱟᱵᱚ ᱢᱮᱱᱮᱫᱼᱟ ᱪᱮ? ᱚᱠᱟ ᱥᱤᱥᱴᱮᱢ ᱵᱚᱱ ᱪᱟᱞᱟᱜ ᱠᱟᱱᱟ, ᱚᱱᱟ ᱥᱤᱥᱴᱮᱢ ᱪᱮᱫ ᱫᱚ, ᱢᱟᱱᱮ ᱥᱤᱥᱴᱮᱢ ᱫᱚ ᱚᱞ ᱢᱮᱱᱟᱜ ᱠᱟᱫᱟ, ᱟᱹᱰᱤ ᱩᱛᱟᱹᱨ ᱚᱞ ᱢᱮᱱᱟᱜ ᱠᱟᱫᱟ, ᱚᱱᱟ ᱫᱚ ᱡᱚᱛᱚ ᱴᱷᱤᱠ ᱜᱮ ᱛᱟᱵᱚᱱ ᱛᱮ ᱵᱟᱝ, ᱚᱱᱟ ᱫᱚ ᱠᱟᱴᱟᱠᱟᱴᱤ ᱵᱟᱹᱱᱩᱜᱼᱟ᱾ ᱟᱪᱪᱷᱟ, ᱥᱤᱥᱴᱮᱢ ᱩᱛᱟᱹᱨ ᱛᱮᱫ ᱫᱚ ᱵᱟᱵᱚ ᱚᱞᱟ᱾ ᱮᱱᱴᱟᱭᱟᱨ ᱡᱤᱱᱤᱥᱴᱟᱜ ᱢᱤᱫ ᱦᱚᱲ ᱫᱚ ᱚᱠᱟ ᱞᱮᱠᱟ ᱠᱚ ᱪᱷᱟᱹᱴᱭᱟᱹᱨᱚᱜᱼᱟ, ᱱᱚᱣᱟ, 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 ᱱᱚᱝᱠᱟ, ᱱᱚᱝᱠᱟ᱾ ᱚᱱᱟ ᱫᱚ ᱵᱟᱭ ᱫᱟᱲᱮᱭᱟᱜᱼᱟ᱾ ᱚᱱᱟ ᱫᱚ ᱦᱮᱸ, ᱮᱠᱫᱚᱢ ᱜᱮ ᱵᱟᱝ᱾ ᱟᱪᱪᱷᱟ, 12 ᱱᱚᱢᱵᱚᱨ ᱫᱷᱟᱨᱟ ᱨᱮᱱᱟᱜ ᱢᱟᱱᱮ A, B, ᱚᱠᱚᱭ ᱱᱚᱜᱼᱚᱭ ᱱᱚᱣᱟ ᱵᱩᱡᱷᱟᱹᱣ ᱪᱮ, C, D᱾ ᱵᱟᱝᱟ, ᱟᱵᱚᱣᱟᱜ ᱥᱚᱢᱟᱡᱽ ᱥᱟᱶᱛᱟ ᱨᱮ ᱚᱠᱚᱭ ᱚᱠᱚᱭ ᱱᱚᱣᱟ ᱵᱟᱯᱞᱟ, ᱵᱤᱦᱟ, ᱪᱷᱩᱛ, ᱪᱷᱟᱹᱴᱭᱟᱹᱨ, ᱱᱚᱣᱟ ᱚᱠᱚᱭ ᱠᱚ ᱟᱹᱛᱩ ᱨᱮᱱ ᱱᱚᱣᱟ ᱫᱚᱠᱚ ᱠᱟᱹᱢᱤᱭᱟ᱾ ᱟᱪᱪᱷᱟ, C᱾ ᱟᱪᱪᱷᱟ, ᱚᱱᱟ ᱫᱚ ᱵᱩᱡᱷᱟᱹᱣ ᱠᱟᱱᱟ, ᱠᱟᱹᱢᱤᱭᱟ, ᱦᱳᱭ᱾ ᱩᱱᱟᱹᱜ ᱫᱚ ᱵᱟᱝ ᱚᱞᱚᱜᱼᱟ᱾ ᱟᱪᱪᱷᱟ, ᱱᱤᱛᱚᱜ ᱫᱚ C ᱨᱮ ᱢᱤᱫᱴᱟᱝ ᱮᱰ ᱟᱠᱟᱱᱟ, ᱡᱟᱦᱟᱸ ᱫᱚ ᱚᱸᱰᱮ ᱜᱮ ᱱᱚᱝᱠᱟᱱ ᱵᱤᱥᱚᱭ ᱚᱞᱚᱜ ᱠᱟᱱᱟ, ᱱᱟᱦᱟᱜ ᱫᱚ ᱦᱟᱥᱯᱟᱛᱟᱞ ᱨᱮ ᱜᱤᱫᱽᱨᱟᱹ ᱠᱚ ᱡᱟᱱᱟᱢ ᱟᱠᱟᱱᱟ, ᱚᱱᱟᱛᱮ ᱡᱟᱱᱟᱢ ᱠᱟᱱᱟ, ᱚᱱᱟᱛᱮ ᱟᱛᱳ ᱨᱮ ᱟᱹᱜᱩ ᱦᱤᱞᱳᱜ ᱜᱮ ᱥᱚᱸᱜᱮ ᱛᱮ ᱪᱷᱩᱛ ᱯᱷᱮᱨᱟᱣ ᱠᱟᱹᱢᱤ ᱫᱚ ᱦᱩᱭᱩᱜᱼᱟ᱾ ᱢᱤᱫᱴᱟᱝ B ᱯᱚᱨ C ᱢᱟᱱᱮ ᱮᱰᱚᱜ ᱠᱟᱱᱟ᱾ ᱴᱷᱤᱠ? ᱦᱮᱸ, ᱴᱷᱤᱠ ᱜᱮᱭᱟ ᱛᱚ? ᱴᱷᱤᱠ ᱜᱮᱭᱟ᱾ ᱚᱱᱟᱧ ᱞᱟᱹᱭᱫᱟ, C ᱨᱮ ᱱᱟᱦᱟᱜ ᱫᱚ ᱦᱟᱥᱯᱟᱛᱟᱞ ᱨᱮ ᱜᱤᱫᱽᱨᱟᱹ ᱠᱚ ᱡᱟᱱᱟᱢᱚᱜ ᱠᱟᱱᱟ, ᱚᱱᱟᱛᱮ ᱟᱛᱳ ᱨᱮ ᱟᱹᱜᱩ ᱦᱤᱞᱳᱜ ᱜᱮ ᱥᱚᱸᱜᱮ ᱛᱮ ᱪᱷᱩᱛ ᱯᱷᱮᱨᱟᱣ ᱠᱟᱹᱢᱤ ᱫᱚ ᱫᱚᱦᱚ ᱦᱩᱭᱩᱜᱼᱟ᱾ ᱤᱱᱟᱹ ᱴᱩᱠᱩ ᱢᱮᱱᱟᱜ᱾ ᱴᱷᱤᱠ ᱜᱮᱭᱟ, ᱴᱷᱤᱠ ᱜᱮᱭᱟ᱾ ᱴᱷᱤᱠ ᱜᱮᱭᱟ᱾ ᱟᱵᱚ ᱵᱟᱝᱟ, ᱚᱠᱚᱭ ᱡᱩᱫᱤ ᱦᱚᱥᱯᱤᱴᱟᱞ ᱨᱮ ᱵᱟᱭ ᱡᱟᱱᱟᱢᱚᱜ ᱠᱟᱱᱟ, ᱩᱱᱤᱭᱟᱜ ᱪᱷᱩᱛ ᱫᱚ ᱛᱤᱥ ᱵᱚ ᱯᱷᱮᱨᱟᱣ? ᱵᱟᱝ, ᱚᱱᱟ ᱦᱚᱸ ᱢᱮᱱᱟᱜ ᱠᱟᱫᱟ, ᱚᱱᱟ ᱫᱚ ᱵᱟᱹᱧ ᱯᱟᱲᱦᱟᱣ ᱠᱟᱫᱟ, ᱟᱹᱰᱤ ᱩᱛᱟᱹᱨ ᱢᱮᱱᱟᱜ ᱠᱟᱫᱟ᱾ ᱟᱵᱚ ᱢᱤᱫᱴᱟᱝ ᱜᱮᱵᱚ ᱚᱞ ᱞᱮᱠᱷᱟᱱ ᱫᱚ ᱚᱠᱟ ᱦᱤᱞᱳᱜ ᱵᱩᱡᱷᱟᱹᱣ ᱪᱮᱫ ᱜᱤᱫᱽᱨᱟᱹᱭ ᱡᱟᱱᱟᱢᱚᱜᱼᱟ, ᱤᱱᱟᱹ ᱦᱤᱞᱳᱜ ᱜᱮ ᱩᱱᱤᱭᱟᱜ ᱪᱷᱩᱛ ᱫᱚ ᱯᱷᱮᱨᱟᱜᱼᱟ᱾ ᱟᱪᱪᱷᱟ᱾ ᱦᱮᱸ, ᱚᱱᱟ ᱫᱚ ᱢᱮᱱᱟᱜᱼᱟ, ᱴᱷᱤᱠ ᱜᱮᱭᱟ᱾ ᱢᱮᱰᱤᱠᱮᱞ ᱫᱚ ᱚᱱᱟ ᱢᱮᱱᱟᱜᱼᱟ᱾ ᱡᱟᱦᱟᱸ ᱦᱤᱞᱳᱜ ᱠᱚ ᱟᱹᱜᱩᱭᱮᱭᱟ᱾ ᱟᱪᱪᱷᱟ, ᱴᱷᱤᱠ ᱜᱮᱭᱟ, ᱢᱟ᱾ ᱛᱷᱟᱨᱰ ᱥᱤᱰᱩᱞ, ᱢᱟᱱᱮ ᱵᱟᱯᱞᱟ ᱟᱹᱨᱤᱪᱟᱹᱞᱤ᱾ ᱵᱟᱯᱞᱟ ᱛᱤᱱ ᱨᱚᱠᱚᱢᱟᱜ ᱢᱮᱱᱟᱜ ᱛᱟᱵᱚᱱᱟ? ᱟᱹᱰᱤ ᱨᱚᱠᱚᱢᱟᱜ ᱢᱮᱱᱟᱜ, ᱢᱟᱱᱮ 1, 2, 3, 4, 5, 6, 7, 8, 9, ᱱᱚ ᱨᱚᱠᱚᱢᱟᱜ ᱢᱮᱱᱟᱜ ᱛᱟᱵᱚᱱᱟ᱾ ᱚᱱᱟ ᱫᱚ ᱞᱟᱦᱟᱛᱮ ᱚᱞ ᱛᱟᱦᱮᱸ ᱠᱟᱱᱟ᱾ ᱟᱹᱛᱩ ᱨᱮ ᱟᱸᱡᱚᱢ ᱠᱮᱫᱟ ᱵᱚᱱ, ᱢᱤᱫᱴᱟᱝ ᱡᱟᱦᱟᱸ ᱞᱮᱠᱟ ᱚᱱᱟ ᱫᱚ ᱢᱮᱱ ᱠᱮᱫᱟ ᱮᱱᱟᱝ ᱟᱵᱚᱭᱤᱡ ᱱᱟᱦᱟᱜ ᱡᱚᱜᱽ ᱢᱟᱹᱡᱷᱤ ᱡᱟᱦᱟᱸ ᱞᱮᱠᱟ ᱪᱮ ᱮᱱᱮᱡ, ᱥᱮᱨᱮᱧ, ᱚᱞᱚᱜ, ᱯᱟᱲᱦᱟᱣ, ᱟᱹᱥᱩᱞᱚᱜ, ᱮᱢᱟᱱ ᱛᱮᱢᱟᱱ ᱵᱩᱜᱤ ᱵᱟᱹᱲᱤᱡ ᱨᱮ ᱵᱩᱡᱷᱟᱹᱣ ᱪᱮ ᱵᱟᱝ? ᱟᱵᱚ ᱢᱤᱫᱴᱟᱝ ᱛᱟᱞᱟ ᱛᱟᱞᱟᱨᱮ ᱟᱵᱚ ᱪᱮᱫ ᱞᱮᱠᱟᱨᱮ ᱟᱵᱚᱣᱟᱜ ᱡᱟᱹᱛᱤ ᱥᱟᱶᱛᱟ ᱟᱹᱛᱩ ᱫᱤᱥᱚᱢ ᱵᱩᱡᱷᱟᱹᱣ ᱪᱮ ᱱᱟᱯᱟᱭ ᱛᱮᱵᱚ ᱫᱚᱦᱚᱭᱟ, ᱚᱱᱟ ᱟᱹᱛᱩ ᱨᱮ ᱜᱟᱞᱢᱟᱨᱟᱣ ᱵᱟᱭ ᱦᱩᱭᱩᱜ ᱠᱟᱱᱟ᱾ ᱚᱱᱮ ᱚᱱᱟ ᱡᱤᱱᱤᱥ ᱡᱩᱫᱤ ᱟᱵᱚ ᱵᱚ ᱫᱚᱦᱚ ᱠᱮᱭᱟ, ᱟᱹᱛᱩ ᱪᱮᱫ ᱞᱮᱠᱟ ᱨᱮᱵᱚ ᱱᱟᱯᱟᱭ ᱵᱚ ᱫᱚᱦᱚᱭᱟ, ᱢᱤᱢᱤᱫᱴᱟᱝ ᱡᱤᱱᱤᱥ ᱱᱚᱝᱠᱟ ᱮᱠᱥᱮᱯᱥᱚᱱ ᱛᱟᱦᱮᱱᱟ, ᱮᱠᱥᱮᱯᱥᱚᱱ ᱛᱟᱦᱮᱱᱟ᱾ ᱚᱱᱮ ᱚᱱᱟ ᱠᱚᱫᱚ ᱟᱵᱚ ᱛᱟᱞᱟ ᱛᱟᱞᱟᱨᱮ ᱵᱩᱜᱤ ᱵᱟᱹᱲᱤᱡ ᱜᱟᱞᱢᱟᱨᱟᱣ ᱡᱩᱫᱤ ᱡᱚᱜᱽ ᱢᱟᱹᱡᱷᱤ ᱫᱚᱦᱚᱭᱟᱭ, ᱚᱱᱮ ᱚᱱᱟ ᱦᱚᱥᱯᱤᱴᱟᱞ ᱵᱷᱩᱞ ᱫᱚ ᱟᱵᱚ ᱪᱮᱫ ᱞᱟᱹᱜᱤᱫ ᱢᱤᱫᱴᱟᱝ ᱣᱟᱨᱰᱤᱝ ᱫᱚᱵᱚ ᱫᱚᱦᱚ ᱠᱟᱜᱼᱟ? ᱟᱹᱞᱤᱧᱟᱜ ᱢᱮᱱ, ᱚᱱᱟ ᱠᱚᱫᱚ ᱮᱠᱥᱮᱯᱥᱚᱱ ᱠᱟᱱᱟ᱾ ᱛᱮᱦᱮᱧᱮ ᱡᱚᱱᱢᱚᱭᱮᱱᱟ ᱪᱮ ᱵᱟᱝᱟ ᱵᱩᱡᱷᱟᱹᱣ ᱪᱮ, ᱩᱱᱤ ᱵᱟᱦᱨᱮ ᱨᱮᱜᱮ ᱡᱚᱱᱢᱚ ᱟᱠᱟᱱ ᱠᱷᱟᱱ ᱫᱚ ᱟᱵᱚᱣᱟᱜ ᱟᱹᱛᱩ ᱫᱚ ᱟᱹᱛᱩ ᱥᱤᱢᱟᱹ ᱵᱷᱤᱛᱨᱤ ᱨᱮ ᱡᱩᱫᱤ ᱵᱟᱭ ᱡᱚᱱᱢᱚ ᱟᱠᱟᱱ, ᱮᱱᱠᱷᱟᱱ ᱫᱚ ᱟᱹᱛᱩ ᱫᱚ ᱵᱟᱭ ᱪᱷᱩᱛᱩᱜ ᱠᱟᱱᱟ᱾ ᱵᱩᱡᱷᱟᱹᱣ? ᱚᱱᱟ ᱢᱮᱱᱛᱮ ᱡᱩᱫᱤ ᱵᱟᱡᱟᱨ ᱠᱚᱨᱮ ᱮᱢᱟᱱ ᱠᱚᱨᱮ ᱡᱟᱦᱟᱸᱭ ᱜᱚᱡ ᱜᱩᱨᱮᱱ, ᱩᱱᱠᱩ ᱫᱚ ᱵᱩᱡᱷᱟᱹᱣ ᱪᱮ ᱚᱱᱟ ᱥᱤᱸᱫᱩᱨ ᱵᱤᱪᱷᱱᱟᱹ ᱜᱮ ᱵᱟᱠᱚ ᱵᱚᱞᱚ ᱦᱚᱪᱚ ᱟᱠᱚᱣᱟ᱾ ᱡᱩᱫᱤ ᱩᱱᱠᱩ ᱱᱟᱭᱠᱮ ᱠᱚ ᱪᱮ ᱢᱟᱹᱡᱷᱤ ᱠᱚ ᱫᱟᱠᱟ ᱠᱚ ᱵᱟᱠᱚ ᱡᱚᱢ ᱠᱟᱜᱼᱟ, ᱮᱢᱟᱱ ᱠᱟᱜᱼᱟ ᱠᱚ, ᱪᱮᱫ ᱞᱟᱹᱜᱤᱫ ᱪᱷᱩᱛ ᱠᱚ ᱟᱹᱣᱨᱤ ᱯᱷᱮᱲᱟᱣ ᱞᱮᱱᱠᱷᱟᱱ ᱚᱱᱟ ᱠᱚ ᱵᱟᱭ ᱜᱟᱱᱚᱜᱼᱟ᱾ ᱚᱱᱟ ᱢᱮᱱᱛᱮ ᱱᱚᱣᱟ ᱠᱚᱫᱚ ᱢᱟᱲᱟᱝ ᱨᱮ ᱟᱵᱚ ᱛᱟᱞᱟ ᱨᱮᱦᱚᱸ ᱵᱟᱝ ᱵᱚ ᱜᱟᱞᱢᱟᱨᱟᱣ ᱠᱷᱟᱱ ᱫᱚ ᱱᱚᱣᱟ ᱠᱚᱫᱚ ᱡᱟᱦᱟᱸ ᱛᱤᱱᱟᱹᱜ ᱚᱞ ᱨᱮᱦᱚᱸ ᱵᱟᱝ ᱠᱚ ᱵᱩᱡᱷᱟᱹᱣ ᱫᱟᱲᱮᱭᱟᱜᱼᱟ᱾ ᱟᱵᱚ ᱛᱟᱹᱦᱩ ᱚᱞ ᱚᱞ ᱛᱮᱵᱚ ᱚᱞ ᱜᱷᱟᱹᱨᱩ ᱜᱷᱟᱹᱱᱴᱩ ᱪᱟᱵᱟᱭᱟ᱾ ᱚᱱᱮ ᱚᱱᱟᱛᱮ ᱚᱱᱟ ᱫᱚ ᱪᱮᱫ ᱞᱟᱹᱜᱤᱫ ᱛᱟᱞᱟ ᱛᱟᱞᱟ ᱨᱮ ᱩᱱᱠᱩ ᱩᱱᱤᱭᱟᱜ ᱡᱚᱜᱽ ᱢᱟᱹᱡᱷᱤ ᱟᱵᱚᱣᱟᱜ ᱛᱟᱞᱟ ᱨᱮᱜᱮ ᱡᱟᱦᱟᱱᱟᱜ ᱵᱟᱝᱟ ᱪᱮᱫ ᱦᱟᱸᱜ ᱪᱮᱫ ᱠᱚ ᱩᱱᱤ ᱫᱚᱭ ᱦᱚᱦᱚᱭᱮᱭᱟ, ᱚᱠᱟᱨᱮ ᱱᱚᱜᱼᱚᱭ ᱱᱚᱝᱠᱟ ᱚᱠᱚᱭ ᱱᱟᱦᱟᱜ ᱮ ᱵᱟᱹᱦᱩᱭ ᱟᱹᱜᱩ ᱠᱮᱫᱮ ᱠᱷᱟᱱ ᱵᱟᱝᱟ ᱯᱷᱟᱞᱱᱟ ᱚᱲᱟᱜ ᱵᱚ ᱡᱟᱣᱨᱟ ᱧᱚᱜᱚᱜᱼᱟ, ᱪᱮ ᱵᱟᱠᱷᱟᱱ ᱵᱟᱝᱟ ᱥᱚᱦᱨᱟᱭ ᱵᱚᱱ ᱱᱮᱰᱟᱭᱟ, ᱵᱟᱝᱟ ᱫᱮᱞᱟ ᱯᱷᱟᱞᱱᱟ ᱟᱠᱷᱲᱟ ᱨᱮᱵᱚ ᱡᱟᱣᱨᱟ ᱧᱚᱜᱚᱜᱼᱟ᱾ ᱚᱱᱮ ᱚᱱᱠᱟ ᱩᱱ ᱡᱚᱦᱚᱜ ᱜᱮ ᱟᱵᱚ ᱡᱩᱫᱤ ᱵᱩᱜᱤ ᱵᱟᱹᱲᱤᱡ ᱨᱮ ᱱᱚᱜᱼᱚᱭ ᱱᱚᱣᱟ ᱟᱹᱥᱩᱞᱚᱜ ᱠᱚ ᱮᱢᱟᱱ ᱨᱮ ᱩᱱ ᱡᱚᱦᱚᱜ ᱜᱮ ᱱᱚᱜᱼᱚᱭ ᱱᱚᱜᱼᱚᱱᱟ ᱡᱤᱱᱤᱥ ᱠᱚᱫᱚ ᱛᱤᱱᱟᱹᱜ ᱜᱟᱱ ᱮᱠᱥᱮᱯᱥᱚᱱ ᱡᱤᱱᱤᱥ ᱛᱟᱦᱮᱱᱟ, ᱱᱚᱜᱼᱚᱭ ᱱᱚᱝᱠᱟᱱᱟᱜ ᱠᱚᱫᱚ ᱜᱟᱞᱢᱟᱨᱟᱣ ᱨᱮᱱᱟᱜ ᱠᱟᱛᱷᱟ ᱪᱮᱫ ᱞᱟᱹᱜᱤᱫ ᱵᱟᱭ ᱤᱭᱟᱹᱜ ᱠᱟᱱᱟ? ᱡᱟᱦᱟᱸ ᱦᱤᱞᱳᱜ ᱨᱮ ᱡᱚᱱᱢᱚᱭᱮᱱᱟ, ᱢᱟᱱᱮ ᱩᱱᱤ ᱦᱚᱸ ᱦᱚᱥᱯᱤᱴᱟᱞ ᱠᱷᱚᱱ ᱠᱚ ᱥᱮᱴᱮᱨ ᱠᱮᱫᱮᱭᱟ, ᱚᱴᱳᱢᱮᱴᱤᱠᱞᱤ ᱟᱹᱛᱩ ᱪᱩᱢᱟᱹᱫᱚᱜᱼᱟ ᱟᱨ ᱤᱱᱟᱹ ᱦᱤᱞᱳᱜ ᱜᱮ ᱪᱷᱩᱛ ᱫᱚ ᱯᱷᱮᱲᱟᱜ᱾ ᱡᱚᱱᱢᱚ ᱛᱮ ᱵᱟᱠᱷᱟᱱ ᱵᱟᱦᱨᱮ ᱜᱮ ᱤᱭᱟᱹ᱾ ᱟᱨ ᱜᱚᱡ ᱜᱩᱨ ᱨᱮᱦᱚᱸ ᱚᱱᱠᱟ ᱜᱮ᱾ ᱟᱫᱚᱢ ᱫᱚ ᱟᱹᱛᱩ ᱨᱮᱠᱚ ᱜᱚᱡ ᱜᱩᱨᱩᱜ ᱠᱟᱱᱟ, ᱟᱵᱚ ᱥᱟᱛᱮ ᱥᱟᱛ ᱵᱚ ᱞᱟᱹᱭ ᱟᱠᱚ ᱠᱟᱱᱟ᱾ ᱚᱲᱟᱜ ᱨᱮ ᱧᱤᱫᱟᱹᱭ ᱜᱚᱡ ᱟᱠᱟᱱ ᱠᱷᱟᱱ ᱪᱮᱫ ᱞᱟᱹᱜᱤᱫ? ᱟᱵᱚ ᱢᱟ ᱡᱚᱜᱽ ᱢᱟᱹᱡᱷᱤ ᱵᱚ ᱞᱟᱹᱭᱟᱭ ᱜᱮᱭᱟ᱾ ᱩᱱᱤ ᱡᱟᱦᱟᱸᱭ ᱜᱮ ᱥᱟᱸᱜᱮ ᱥᱟᱸᱜᱮ ᱟᱡ ᱢᱟᱹᱡᱷᱤ ᱥᱟᱶ ᱮ ᱜᱟᱞᱢᱟᱨᱟᱣᱟ, ᱱᱟᱭᱠᱮ ᱠᱚ ᱮᱢᱟᱱ ᱠᱚ, ᱩᱱᱠᱩ ᱠᱟᱹᱴᱤᱡ ᱱᱤᱨᱵᱟᱨ ᱨᱮ ᱡᱟᱦᱟᱱᱟᱜ ᱠᱟᱹᱢᱤ ᱠᱚ ᱚᱱᱟ ᱵᱟᱭ ᱜᱟᱱᱚᱜᱼᱟ᱾ ᱚᱱᱮ ᱚᱱᱟ ᱡᱤᱱᱤᱥ ᱟᱵᱚ ᱫᱚ ᱴᱷᱤᱠ, ᱚᱱᱟᱜᱮ ᱴᱷᱤᱠ, ᱚᱱᱟᱜᱮ ᱴᱷᱤᱠ ᱜᱮᱭᱟ, ᱟᱹᱰᱤ ᱱᱟᱯᱟᱭ᱾ ᱟᱪᱪᱷᱟ, ᱱᱤᱛᱚᱜ ᱫᱚ ᱵᱚᱱ ᱪᱟᱞᱟᱣ ᱞᱮᱱᱜᱮ ᱛᱷᱟᱨᱰ ᱥᱤᱰᱩᱞ ᱨᱮ, ᱵᱟᱯᱞᱟ ᱟᱹᱨᱤᱪᱟᱹᱞᱤ᱾ ᱵᱟᱯᱞᱟ ᱟᱹᱨᱤᱪᱟᱹᱞᱤ ᱨᱮᱜᱮ ᱟᱵᱚᱣᱟᱜ ᱛᱤᱱ ᱨᱚᱠᱚᱢ ᱵᱟᱯᱞᱟ ᱢᱮᱱᱟᱜᱼᱟ᱾ ᱫᱩᱣᱟᱹᱨ ᱵᱟᱯᱞᱟ ᱢᱮᱱᱟᱜᱼᱟ, ᱴᱩᱝᱠᱤ ᱫᱤᱯᱤᱞ ᱵᱟᱯᱞᱟ ᱢᱮᱱᱟᱜᱼᱟ, ᱦᱟᱲᱟᱢ ᱵᱟᱹᱨᱭᱟᱹᱛ ᱵᱟᱯᱞᱟ ᱢᱮᱱᱟᱜᱼᱟ, ᱥᱟᱸᱜᱮ ᱵᱟᱹᱨᱭᱟᱹᱛ ᱵᱟᱯᱞᱟ ᱢᱮᱱᱟᱜᱼᱟ, ᱥᱩᱛᱩᱜ ᱵᱟᱯᱞᱟ ᱢᱮᱱᱟᱜᱼᱟ, ᱥᱟᱸᱜᱟ ᱵᱟᱯᱞᱟ ᱢᱮᱱᱟᱜᱼᱟ, ᱮᱢ ᱵᱚᱞᱚ ᱵᱟᱯᱞᱟ ᱢᱮᱱᱟᱜᱼᱟ, ᱫᱚᱦᱚ ᱨᱩᱣᱟᱹᱲ ᱵᱟᱯᱞᱟ ᱢᱮᱱᱟᱜᱼᱟ, ᱟᱨ ᱜᱷᱟᱹᱴᱤ ᱡᱟᱶᱟᱭ ᱵᱟᱯᱞᱟ ᱢᱮᱱᱟᱜᱼᱟ, ᱟᱹᱜᱩ ᱜᱚᱥᱚ ᱵᱟᱯᱞᱟ ᱢᱮᱱᱟᱜᱼᱟ᱾ ᱱᱚᱣᱟ ᱠᱚᱫᱚ ᱟᱵᱚ ᱞᱟᱦᱟ ᱠᱷᱚᱱ ᱵᱚᱱ ᱥᱮᱞᱮᱫ ᱟᱠᱟᱫᱟ᱾ ᱟᱨ ᱱᱤᱛᱚᱜ ᱫᱚ ᱵᱟᱨᱭᱟ ᱥᱮᱞᱮᱫᱚᱜ ᱠᱟᱱᱟ, GH, ᱢᱟᱱᱮ ᱵᱟᱨᱭᱟ, ᱟᱡ, ᱢᱟᱱᱮ ᱵᱟᱨᱭᱟ ᱥᱮᱫ, ᱯᱩᱛᱞᱟᱹ ᱵᱟᱯᱞᱟ ᱟᱨ ᱜᱩᱞ ᱞᱚᱴᱚᱢ ᱵᱟᱯᱞᱟ, ᱱᱚᱣᱟ ᱵᱟᱨᱭᱟ ᱥᱮᱞᱮᱫᱚᱜ ᱠᱟᱱᱟ᱾ ᱥᱮᱞᱮᱫ ᱟᱵᱚᱱ ᱥᱮ ᱵᱟᱝ? ᱯᱩᱛᱞᱟᱹ ᱵᱟᱯᱞᱟ᱾ ᱯᱩᱛᱞᱟᱹ ᱵᱟᱯᱞᱟ᱾ ᱯᱩᱛᱞᱟᱹ᱾ ᱦᱮᱸ, ᱟᱨ ᱢᱤᱫᱴᱟᱝ ᱫᱚ ᱜᱩᱞ ᱞᱚᱴᱚᱢ ᱵᱟᱯᱞᱟ᱾ ᱟᱹᱞᱤᱧᱟᱜ ᱢᱮᱱ ᱫᱚ ᱚᱱᱟ ᱠᱚᱨᱮ ᱜᱮ ᱩᱱᱟᱹᱜ ᱰᱷᱮᱨ ᱛᱟᱵᱚ ᱢᱮᱱᱟᱜᱼᱟ, ᱟᱨᱦᱚᱸ ᱛᱤᱱᱟᱹᱜ ᱵᱚ ᱥᱮᱞᱮᱫᱟ᱾ ᱛᱩᱞᱟᱹ ᱵᱟᱯᱞᱟ ᱵᱟᱫ ᱫᱚ ᱱᱚᱣᱟ ᱟᱹᱲᱟᱹ ᱛᱮᱦᱮᱧ ᱟᱸᱡᱚᱢ ᱠᱮᱫ᱾ ᱴᱷᱤᱠ ᱜᱮᱭᱟ, ᱟᱵᱚᱣᱟᱜ ᱥᱮᱫᱟᱭ ᱠᱷᱚᱱ ᱵᱟᱯᱞᱟ ᱨᱮᱱᱟᱜ ᱥᱤᱥᱴᱮᱢ ᱛᱟᱵᱚ ᱚᱱᱠᱟ ᱵᱟᱹᱱᱩᱜ ᱟᱱᱟ᱾ ᱱᱮᱛᱟᱨ ᱚᱠᱚᱭ ᱪᱚ ᱪᱮᱫ ᱪᱚᱭ ᱚᱰᱚᱠ ᱜᱚᱫ ᱠᱮᱭᱟ, ᱟᱨ ᱚᱱᱟ ᱟᱵᱚ ᱟᱹᱨᱤᱪᱟᱹᱞᱤ ᱨᱮ ᱛᱟᱦᱞᱮ ᱴᱷᱤᱠ ᱟᱪᱷᱮ, ᱢᱟ ᱠᱮᱱᱥᱮᱞ, ᱵᱟᱱᱟᱨ ᱜᱮ ᱠᱮᱱᱥᱮᱞ ᱠᱮᱫᱟ, ᱵᱟᱱᱟᱨ ᱜᱮ ᱠᱮᱱᱥᱮᱞ᱾ ᱵᱟᱥ, ᱪᱟᱵᱟᱭᱮᱱᱟ᱾ ᱦᱮᱸ, ᱢᱟ᱾ ᱟᱪᱪᱷᱟ, ᱯᱩᱛᱞᱟᱹ ᱵᱟᱯᱞᱟ ᱟᱵᱚᱭᱤᱡ ᱯᱚᱱᱚᱛ ᱯᱟᱨᱜᱟᱱᱟ ᱚᱠᱟᱭᱮᱱᱟ? ᱚᱱᱟ ᱫᱚ ᱵᱟᱝ ᱜᱮ, ᱚᱱᱟ ᱜᱮ ᱵᱟᱵᱚ ᱜᱟᱞᱢᱟᱨᱟᱣ᱾ ᱟᱪᱪᱷᱟ, ᱢᱟ᱾ ᱟᱸᱡᱚᱢ ᱟᱠᱟᱫᱼᱟ, ᱱᱟᱣᱟ ᱴᱟᱭᱤᱢ ᱵᱟᱯᱞᱟ ᱟᱞᱚᱯᱮ ᱞᱟᱹᱭᱟ᱾ ᱤᱧ ᱫᱚ ᱱᱚᱰᱮ ᱯᱮ ᱥᱮᱞᱮᱫ ᱞᱟᱹᱭ ᱞᱮᱫ ᱛᱮᱯᱮ ᱯᱚᱱᱚᱛ ᱠᱷᱚᱱ ᱚᱱᱟᱛᱮ ᱯᱩᱛᱞᱟᱹ ᱵᱟᱯᱞᱟᱧ ᱚᱞ ᱞᱮᱫᱟ᱾ ᱤᱧ ᱫᱚ ᱟᱵᱚᱣᱟᱜ ᱯᱚᱪᱷᱤᱢ ᱵᱚᱝᱜᱚ ᱯᱚᱱᱚᱛ ᱠᱷᱚᱱ ᱱᱚᱣᱟ ᱢᱤᱫᱴᱟᱝ ᱵᱚᱱ ᱥᱮᱞᱮᱫ ᱞᱮᱫᱟ, ᱚᱱᱟᱛᱮ ᱠᱟᱹᱴᱤᱡ ᱛᱟᱦᱞᱮ ᱚᱱᱟ ᱵᱟᱹᱛᱤᱞ ᱨᱮ ᱛᱟᱦᱮᱸ ᱠᱟᱱᱟ᱾ ᱦᱮᱡ ᱠᱟᱱᱟ, ᱱᱤᱛᱚᱜ ᱫᱚ ᱵᱟᱯᱮ ᱞᱟᱹᱭ ᱠᱟᱱᱟ᱾ ᱵᱟᱱᱟᱨ ᱜᱮ ᱠᱮᱱᱥᱮᱞ᱾ ᱟᱪᱪᱷᱟ, ᱛᱟᱦᱞᱮ ᱴᱷᱤᱠ ᱟᱪᱷᱮ, ᱪᱟᱵᱟᱭᱮᱱᱟ ᱚᱱᱟ ᱥᱟᱛᱟᱢ᱾ ᱥᱮᱫᱟᱭ ᱠᱷᱚᱱ ᱡᱟᱦᱟᱸ ᱵᱟᱯᱞᱟ ᱵᱟᱹᱱᱩᱜ ᱟᱱᱟ, ᱚᱱᱟ ᱫᱚ ᱟᱸᱡᱚᱢ ᱦᱚᱸ ᱵᱟᱭ ᱥᱟᱱᱟᱭᱮᱫ ᱞᱮᱭᱟ ᱡᱮ ᱪᱮᱫᱚᱜ ᱦᱚᱸ ᱵᱟᱭ ᱴᱷᱤᱠ ᱟᱪᱷᱮ, ᱚᱱᱟ ᱵᱩᱡᱷᱟᱹᱣ ᱮᱱᱟ᱾ ᱵᱟᱯᱞᱟ ᱫᱚ ᱪᱟᱵᱟᱭᱮᱱᱟ᱾ ᱟᱹᱜᱩ ᱜᱚᱥᱚ ᱵᱟᱯᱞᱟ, ᱟᱹᱜᱩ ᱜᱚᱥᱚ ᱵᱟᱯᱞᱟ ᱨᱮᱱᱟᱜ ᱢᱤᱫᱴᱟᱝ ᱮᱰ ᱟᱠᱟᱱᱟ, ᱯᱟᱲᱦᱟᱣ ᱠᱟᱛᱮ ᱟᱸᱡᱚᱢ ᱟᱵᱚᱱ ᱠᱟᱱᱟ᱾ ᱡᱩᱫᱤ ᱵᱟᱝ ᱠᱷᱟᱡ ᱵᱚᱱ ᱪᱮᱫ ᱞᱮᱠᱟ, ᱡᱩᱫᱤ ᱜᱟᱱᱚᱜ ᱠᱷᱟᱱ ᱵᱚᱱ ᱫᱚᱦᱚ ᱠᱟᱜ ᱜᱮ᱾ ᱞᱟᱹᱭ ᱛᱟᱵᱚᱱ, ᱡᱟᱦᱟᱸᱭ ᱢᱟᱹᱡᱷᱤ ᱜᱮ ᱠᱤᱢᱤᱱᱮ ᱟᱹᱜᱩ ᱜᱚᱥᱚ ᱠᱟᱣᱱᱟ, ᱡᱟᱦᱟᱸᱭ ᱢᱟᱹᱡᱷᱤ ᱜᱮ ᱠᱤᱢᱤᱱᱮ ᱟᱹᱜᱩ ᱜᱚᱥᱚ ᱠᱟᱣᱱᱟ, ᱠᱤᱢᱤᱱᱮ ᱟᱹᱜᱩ ᱜᱚᱥᱚ ᱠᱟᱣᱱᱟ, ᱩᱱᱤᱭᱟᱜ ᱩᱭᱦᱟᱹᱨ ᱛᱟᱦᱮᱱ ᱛᱟᱭ ᱢᱟ, ᱩᱱᱤ ᱵᱟᱹᱦᱩ ᱜᱤᱫᱽᱨᱟᱹ ᱥᱮᱨᱢᱟ ᱯᱩᱨᱟᱹᱣ ᱨᱮ ᱵᱟᱦᱟ ᱵᱚᱸᱜᱟ ᱨᱮ ᱱᱟᱭᱠᱮᱭᱟᱜ ᱛᱤ ᱛᱮ ᱥᱟᱨᱡᱚᱢ ᱵᱟᱦᱟ ᱟᱛᱟᱝ ᱨᱮᱭᱟᱜ ᱫᱟᱲᱮ ᱫᱚ ᱮᱢᱟᱭ ᱢᱟ᱾ ᱱᱚᱣᱟ ᱢᱤᱫᱴᱮᱱ ᱨᱚᱠᱚᱢ ᱛᱮ ᱛᱟᱦᱮᱸᱭᱮᱱᱟ᱾ ᱟᱹᱜᱩ ᱜᱚᱥᱚ ᱡᱚᱛᱚ ᱨᱚᱠᱚᱢ ᱛᱟᱦᱮᱸᱭᱮᱱᱟ᱾ ᱱᱚᱰᱮ ᱠᱟᱹᱴᱤᱡ ᱟᱵᱟᱨ ᱢᱤᱫᱴᱟᱝ ᱡᱩᱠᱛᱚ ᱦᱩᱭᱩᱜᱼᱟ᱾ ᱟᱨ ᱢᱤᱫᱴᱟᱝ ᱪᱮᱫ ᱠᱚ ᱠᱟᱹᱢᱤᱭᱟ, ᱚᱠᱟ ᱦᱤᱞᱳᱜ ᱚᱱᱟ ᱠᱚ ᱟᱪᱪᱷᱟ, ᱵᱟᱝᱟ, ᱴᱷᱤᱠ ᱜᱮᱭᱟ, ᱚᱱᱟ ᱵᱟᱹᱞᱤᱧ ᱵᱩᱡᱷᱟᱹᱣ ᱫᱟᱲᱮᱭᱟᱫᱟ᱾ ᱟᱨ ᱚᱱᱟ ᱡᱤᱱᱤᱥ ᱟᱪᱪᱷᱟ, ᱟᱫᱚ ᱱᱚᱣᱟ ᱠᱚ ᱞᱟᱹᱭ ᱢᱮ᱾ ᱵᱟᱝᱟ, ᱴᱷᱤᱠ ᱜᱮ ᱛᱚ, ᱚᱱᱟ ᱵᱟᱞᱮ ᱵᱟᱰᱟᱭᱟ᱾ ᱱᱚᱣᱟ ᱠᱟᱛᱷᱟ ᱢᱮᱱᱟᱜᱼᱟ ᱥᱮ ᱵᱟᱝ, ᱱᱚᱝᱠᱟᱱᱟᱜ ᱠᱟᱹᱢᱤ ᱟᱨᱠᱤ, ᱚᱱᱟᱧ ᱞᱟᱹᱭᱮᱫᱟ᱾ ᱱᱚᱝᱠᱟ ᱛᱟᱦᱮᱱᱟ, ᱵᱟᱹᱞᱤᱧ ᱵᱟᱰᱟᱭᱟ, ᱡᱩᱫᱤ ᱵᱟᱝ ᱵᱟᱰᱟᱭ ᱦᱚᱲ ᱜᱤᱫᱽᱨᱟᱹ ᱠᱚ ᱚᱱᱟ ᱜᱮ ᱱᱚᱣᱟ ᱠᱟᱛᱷᱟ ᱦᱩᱭᱩᱜ ᱠᱟᱱᱟ ᱥᱮ ᱵᱟᱝ? ᱱᱚᱣᱟ ᱠᱟᱛᱷᱟ ᱟᱹᱜᱩ ᱜᱚᱥᱚ ᱵᱟᱯᱞᱟ᱾ ᱟᱹᱜᱩ ᱜᱚᱥᱚ ᱵᱟᱯᱞᱟ᱾ ᱟᱹᱜᱩ ᱜᱚᱥᱚ ᱵᱟᱯᱞᱟ᱾ ᱚᱱᱟ ᱫᱚ ᱟᱹᱜᱩ ᱜᱚᱥᱚ ᱵᱟᱯᱞᱟ ᱨᱮᱫᱚ ᱵᱟᱝ, ᱚᱱᱟ ᱫᱚ ᱮᱠᱥᱴᱨᱟ ᱢᱤᱫᱴᱟᱝ ᱡᱳᱜᱽ, ᱢᱟᱱᱮ ᱮᱠᱥᱴᱨᱟ ᱢᱤᱫᱴᱟᱝ ᱯᱮᱨᱟᱜᱨᱟᱯᱷ ᱱᱚᱣᱟ ᱤᱭᱟᱹ᱾ ᱦᱮᱸ, ᱡᱟᱦᱟᱸᱭ ᱠᱚᱠᱚ ᱚᱱᱟ ᱵᱚᱱ ᱫᱤᱥ ᱦᱩᱫᱤᱥ ᱟᱠᱚ, ᱡᱟᱦᱟᱸᱭ ᱠᱚ ᱢᱟᱹᱡᱷᱤ ᱠᱚᱵᱚᱱ ᱫᱤᱥ ᱦᱩᱫᱤᱥ ᱟᱠᱚ, ᱡᱟᱦᱟᱸᱭ ᱢᱟᱹᱡᱷᱤ ᱠᱚ ᱱᱚᱝᱠᱟ ᱟᱹᱜᱩ ᱜᱚᱥᱚ ᱠᱟᱛᱮ ᱩᱱᱠᱩ ᱠᱚ ᱟᱹᱜᱩ ᱟᱠᱟᱫ ᱠᱚᱣᱟ, ᱚᱱᱟ ᱠᱟᱹᱢᱤ ᱵᱟᱠᱚ ᱯᱩᱨᱟᱹᱣ ᱠᱟᱫᱟ, ᱚᱱᱟ ᱠᱟᱹᱢᱤ ᱯᱩᱨᱟᱹᱣ ᱦᱩᱭᱩᱜ ᱠᱟᱱᱟ, ᱚᱱᱟ ᱠᱟᱹᱴᱤᱡ ᱱᱤᱨᱫᱮᱥ᱾ ᱢᱟ ᱮᱱᱠᱷᱟᱱ, ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱱᱚᱰᱮ ᱜᱮ ᱢᱩᱪᱟᱹᱫ ᱠᱮᱫᱟ᱾